ᱡᱚᱦᱟᱨ ᱜᱮ, ᱱᱚᱣᱟ ᱪᱮᱱᱮᱞ ᱨᱮ ᱟᱯᱮ ᱡᱚᱛᱚ ᱦᱚᱲᱟᱜ ᱟᱨ ᱢᱤᱫ ᱫᱷᱟᱣ ᱥᱟᱹᱜᱩᱱ ᱫᱟᱨᱟᱢ᱾ ᱛᱚᱵᱮ ᱤᱞᱮᱠᱥᱚᱱ ᱱᱤᱛᱚᱝ ᱪᱟᱞᱟᱜ ᱠᱟᱱᱟ ᱟᱨ ᱚᱱᱟ ᱤᱞᱮᱠᱥᱚᱱ ᱨᱮᱱᱟᱜ ᱵᱟᱨᱮᱛᱮ ᱟᱯᱮ ᱠᱟᱹᱴᱤᱡ ᱫᱷᱟᱨᱟ ᱤᱧ ᱜᱮ ᱤᱱᱯᱷᱚᱨᱢᱮᱥᱚᱱ ᱮᱢ ᱥᱟᱱᱟᱧ ᱠᱟᱱᱟ᱾ ᱫᱮᱞᱟ ᱛᱚᱵᱮ ᱮᱦᱚᱵ ᱞᱮᱜᱮ ᱵᱚᱱ᱾ ᱡᱚᱛᱚ ᱠᱷᱚᱱᱟᱜ ᱢᱟᱲᱟᱝ ᱟᱵᱚ ᱱᱚᱣᱟ ᱵᱚᱱ ᱵᱩᱡᱷᱟᱹᱜᱼᱟ ᱡᱮ ᱟᱵᱚ ᱚᱠᱚᱭ ᱵᱷᱳᱴ ᱵᱚᱱ ᱮᱢᱟᱭ ᱞᱟᱹᱜᱤᱫ ᱟᱨ ᱱᱚᱣᱟ ᱤᱞᱮᱠᱥᱚᱱ ᱫᱚ ᱪᱮᱫ ᱠᱷᱟᱹᱛᱤᱨ ᱦᱩᱭᱩᱜ ᱠᱟᱱᱟ᱾ ᱟᱵᱚ ᱱᱚᱣᱟ ᱵᱟᱰᱟᱭᱟᱵᱚ ᱡᱮ ᱯᱨᱚᱫᱷᱟᱱ ᱢᱚᱱᱛᱨᱤ ᱪᱩᱱᱟᱹᱣ ᱞᱟᱹᱜᱤᱫ ᱟᱵᱚ ᱵᱷᱳᱴ ᱵᱚᱱ ᱮᱢᱮᱜᱼᱟ, ᱵᱟᱹᱠᱤ ᱚᱱᱠᱟ ᱫᱚ ᱵᱟᱝ ᱠᱟᱱᱟ᱾ ᱟᱵᱚ ᱵᱚᱱ ᱪᱩᱱᱟᱹᱣ ᱞᱟᱹᱜᱤᱫ ᱢᱤᱫᱴᱟᱝ ᱮᱢᱯᱤ, ᱢᱟᱱᱮ ᱥᱟᱝᱥᱚᱫ᱾ ᱯᱩᱨᱟᱹ ᱵᱷᱟᱨᱚᱛ ᱨᱮ 543 ᱥᱟᱝᱥᱚᱫ ᱵᱚᱱ ᱪᱩᱱᱟᱹᱣ ᱠᱚᱣᱟ ᱵᱷᱤᱱᱟᱹ ᱵᱷᱤᱱᱟᱹ ᱯᱟᱨᱴᱤ ᱨᱤᱱ᱾ ᱟᱨ ᱠᱮᱱᱫᱨᱚ ᱥᱚᱨᱠᱟᱨ ᱵᱮᱱᱟᱣ ᱞᱟᱹᱜᱤᱫ ᱢᱤᱫᱴᱟᱝ ᱯᱟᱨᱴᱤ ᱠᱷᱚᱱ 272 ᱮᱢᱯᱤ ᱠᱚ ᱫᱟᱲᱮ ᱞᱟᱹᱠᱛᱤ᱾ ᱟᱨ ᱚᱱᱟ ᱯᱟᱨᱴᱤ ᱨᱤᱱᱤᱡ ᱡᱟᱦᱟᱸᱭ ᱱᱟᱦᱟᱜ ᱞᱤᱰᱟᱨ ᱮ ᱛᱟᱦᱮᱱᱟ, ᱩᱱᱤ ᱟᱠᱚ ᱠᱚ ᱵᱮᱱᱟᱣᱮᱭᱟ ᱱᱟᱦᱟᱜ ᱯᱨᱚᱫᱷᱟᱱ ᱢᱚᱱᱛᱨᱤ᱾ ᱛᱚ ᱟᱵᱚ ᱩᱱᱟᱹᱜ ᱪᱤᱱᱛᱟᱹ ᱵᱟᱝᱟ, ᱟᱵᱚ ᱪᱤᱱᱛᱟᱹᱭᱟᱵᱚᱱ ᱡᱮ ᱟᱵᱚ ᱥᱟᱝᱥᱚᱫ ᱪᱮᱫ ᱞᱮᱠᱟᱨᱮ ᱪᱩᱱᱟᱹᱣᱮᱭᱟᱵᱚᱱ᱾ ᱥᱟᱝᱥᱚᱫᱟᱜ ᱠᱟᱹᱢᱤ ᱫᱚ ᱪᱮᱫ ᱠᱟᱱᱟ? ᱡᱮ ᱩᱱᱠᱩ ᱫᱚ ᱠᱟᱹᱱᱩᱱ ᱠᱚ ᱵᱮᱱᱟᱣᱟ ᱟᱨ ᱩᱱᱠᱩ ᱟᱵᱚᱣᱟᱜ ᱵᱤᱠᱟᱥ ᱨᱮ ᱟᱵᱚ ᱜᱚᱲᱚ ᱠᱚ ᱮᱢᱟ ᱵᱚᱱᱟ᱾ ᱟᱨ ᱡᱚᱛᱚ ᱠᱷᱚᱱ ᱢᱟᱨᱟᱝ ᱡᱤᱱᱤᱥ ᱡᱮ ᱩᱱᱠᱩ ᱥᱚᱝᱥᱚᱫ ᱵᱷᱚᱵᱚᱱ ᱨᱮ ᱟᱵᱚᱣᱟᱜ ᱟᱲᱟᱝ ᱠᱚ ᱵᱮᱱᱟᱜᱼᱟ᱾ ᱟᱨ ᱵᱟᱰᱟᱭᱟᱯᱮ, ᱢᱤᱫᱴᱟᱝ ᱮᱢᱯᱤ ᱢᱟᱹᱦᱱᱟᱹ ᱨᱮ 2 ᱞᱟᱠᱷ ᱴᱟᱠᱟ ᱯᱟᱜᱟᱨᱮ ᱧᱟᱢᱟ᱾ ᱟᱨ ᱱᱚᱣᱟ ᱯᱩᱭᱥᱟᱹ ᱫᱚ ᱟᱵᱚᱣᱟᱜ ᱯᱚᱠᱮᱴ ᱠᱷᱚᱱ, ᱢᱟᱱᱮ ᱟᱵᱚ ᱡᱟᱦᱟᱸ ᱴᱮᱠᱥ ᱵᱚᱱ ᱮᱢᱮᱜᱼᱟ, ᱚᱱᱟ ᱠᱷᱚᱱ ᱠᱚ ᱮᱢᱟᱭ ᱠᱟᱱᱟ᱾ ᱛᱚ ᱪᱮᱫ ᱱᱚᱣᱟ ᱟᱵᱚᱣᱟᱜ ᱚᱫᱷᱤᱠᱟᱨ ᱵᱟᱭ ᱵᱮᱱᱟᱜ ᱠᱟᱱᱟ ᱡᱮ ᱟᱵᱚ ᱵᱮᱥ ᱫᱷᱟᱨᱟᱭᱤᱡ ᱮᱢᱯᱤ ᱵᱚᱱ ᱵᱟᱪᱷᱟᱣ ᱚᱰᱚᱠᱮᱭᱟ? ᱚᱱᱟ ᱪᱤᱠᱟ ᱚᱱᱠᱟᱱᱤᱡ ᱮᱢᱯᱤ ᱵᱟᱪᱷᱟᱣᱮᱭᱟᱵᱚᱱ ᱡᱟᱦᱟᱸᱭ ᱚᱞᱚᱜ ᱯᱟᱲᱦᱟᱣᱮ ᱜᱟᱱᱟ ᱟᱨ ᱡᱟᱦᱟᱸᱭᱟᱜ ᱪᱮᱫ ᱠᱨᱤᱢᱤᱱᱟᱞ ᱨᱮᱠᱚᱨᱰ ᱦᱚᱸ ᱟᱞᱚ ᱛᱟᱭ ᱛᱟᱦᱮᱱ ᱢᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ, ᱩᱱᱤ ᱵᱷᱨᱚᱥᱴ ᱢᱟ ᱵᱤᱞᱠᱩᱞ ᱟᱞᱚᱭ ᱛᱟᱦᱮᱱ ᱢᱟ᱾ ᱚᱱᱟ ᱪᱤᱠᱟ ᱡᱩᱫᱤ ᱟᱯᱮᱭᱤᱡ ᱮᱢᱯᱤ ᱠᱮᱱᱰᱤᱰᱮᱴ ᱟᱯᱮ ᱟᱛᱳ ᱨᱮ ᱟᱯᱮ ᱥᱟᱶ ᱧᱟᱯᱟᱢᱮ ᱦᱤᱡᱩᱜ ᱠᱟᱱᱟ, ᱮᱱᱠᱷᱟᱱ ᱩᱱᱤ ᱥᱟᱶ ᱨᱚᱲ ᱨᱚᱯᱚᱲ ᱫᱚ ᱡᱟᱹᱨᱩᱲ ᱨᱚᱲ ᱨᱚᱯᱚᱲ ᱯᱮ, ᱛᱟᱠᱤ ᱟᱯᱮ ᱴᱷᱤᱠᱟᱹ ᱫᱟᱲᱮᱭᱟᱭ ᱢᱟᱯᱮ ᱡᱮ ᱩᱱᱤ ᱫᱚ ᱪᱮᱫ ᱞᱮᱠᱟᱱ ᱦᱚᱲ ᱠᱟᱱᱟᱭ᱾ ᱟᱨ ᱵᱷᱳᱴ ᱮᱢ ᱫᱚ ᱡᱚᱛᱚ ᱦᱚᱲ ᱜᱮᱵᱚᱱ ᱪᱟᱞᱟᱜ ᱢᱟ᱾ ᱟᱨ ᱱᱮᱛᱟᱨ ᱫᱚ ᱵᱷᱳᱴ ᱮᱢ ᱡᱚᱦᱚᱜ ᱪᱟᱞᱟᱜ ᱠᱷᱟᱡ ᱫᱚ ᱵᱷᱳᱴᱟᱨ ᱟᱭᱰᱤ ᱠᱟᱨᱰ ᱵᱟᱠᱷᱟᱱ ᱟᱫᱷᱟᱨ ᱟᱭᱰᱤ ᱠᱟᱨᱰ ᱤᱫᱤ ᱫᱚ ᱞᱟᱹᱠᱛᱤᱜ ᱜᱮᱭᱟ᱾ ᱛᱚ ᱚᱸᱰᱮ ᱡᱟᱦᱟᱸ ᱞᱮᱠᱟ ᱪᱟᱞᱟᱜ ᱟᱯᱮ, ᱟᱯᱮ ᱥᱟᱢᱟᱝ ᱨᱮ ᱢᱤᱫᱴᱟᱝ ᱤᱵᱷᱤᱮᱢ ᱢᱮᱥᱤᱱ ᱛᱟᱦᱮᱱᱟ, ᱚᱱᱟᱨᱮ ᱡᱚᱛᱚ ᱦᱚᱲᱟᱜ ᱧᱩᱛᱩᱢ ᱟᱨ ᱩᱱᱠᱩᱣᱟᱜ ᱪᱩᱱᱟᱣ ᱪᱤᱱᱦᱟᱹ ᱚᱞ ᱠᱚᱜᱼᱟ᱾ ᱟᱨ ᱟᱯᱮ ᱡᱟᱦᱟᱸᱭ ᱜᱮ ᱵᱷᱳᱴ ᱮᱢ ᱥᱟᱱᱟᱭᱮᱫ ᱯᱮ ᱠᱟᱱᱟ, ᱩᱱᱤᱭᱟᱜ ᱪᱩᱱᱟᱣ ᱪᱤᱱᱦᱟᱹ ᱦᱟᱜ ᱥᱩᱨ ᱨᱮ ᱦᱟᱹᱨᱭᱟᱹᱲ ᱵᱚᱴᱟᱢ ᱚᱛᱟᱭ ᱯᱮ ᱱᱟᱦᱟᱜ᱾ ᱟᱨ ᱚᱱᱟ ᱥᱩᱨ ᱨᱮ ᱟᱨ ᱢᱤᱫᱴᱟᱝ ᱢᱮᱥᱤᱱ ᱛᱟᱦᱮᱱᱟ, ᱡᱟᱦᱟᱸ ᱨᱮ ᱚᱱᱟ ᱪᱩᱱᱟᱣ ᱪᱤᱱᱦᱟᱹ ᱜᱮ ᱫᱚᱲᱦᱟ ᱧᱮᱞ ᱧᱟᱢᱚᱜᱼᱟ ᱱᱟᱦᱟᱜ᱾ ᱛᱚ ᱚᱱᱟ ᱟᱯᱮ ᱧᱮᱞ ᱯᱮ ᱱᱟᱦᱟᱜ ᱡᱮ ᱚᱱᱟ ᱪᱩᱱᱟᱣ ᱪᱤᱱᱦᱟᱹ ᱜᱮ ᱛᱚ ᱦᱮᱡ ᱟᱠᱟᱱᱟ, ᱡᱟᱦᱟᱸᱭᱟᱜ ᱵᱚᱴᱚᱢ ᱟᱯᱮ ᱯᱮ ᱚᱛᱟ ᱟᱠᱟᱫᱼᱟ᱾ ᱚᱱᱟ ᱛᱟᱨᱯᱚᱨᱮ ᱵᱟᱦᱨᱮ ᱚᱰᱚᱠ ᱠᱟᱛᱮ ᱠᱟᱹᱴᱩᱵ ᱨᱮ ᱥᱤᱭᱟᱹᱦᱤ ᱞᱟᱜᱟᱣ ᱚᱪᱚᱜ ᱯᱮ ᱟᱨ ᱦᱩᱭᱱᱟ᱾ ᱡᱟᱦᱟᱸᱭ 18 ᱥᱟᱞ ᱠᱷᱚᱱ ᱪᱮᱛᱟᱱ ᱜᱮᱭᱟᱭ ᱟᱨ ᱩᱱᱤᱭᱟᱜ ᱵᱷᱳᱴᱟᱨ ᱠᱟᱨᱰ ᱵᱮᱱᱟᱣ ᱟᱠᱟᱱᱟ, ᱛᱚ ᱟᱯᱮ ᱪᱟᱞᱟᱣ ᱠᱟᱛᱮ ᱵᱷᱳᱴ ᱮᱢ ᱫᱟᱲᱮᱭᱟᱜᱼᱟ ᱯᱮ᱾ ᱟᱨ ᱦᱳᱭ, ᱤᱧᱟᱹᱜ ᱯᱟᱥᱴᱟ ᱠᱷᱚᱱ ᱟᱯᱮ ᱴᱷᱮᱱ ᱢᱤᱫᱴᱟᱝ ᱡᱤᱱᱤᱥ ᱤᱧ ᱱᱮᱦᱚᱨᱚᱜ ᱠᱟᱱᱟ, ᱚᱱᱟ ᱱᱤᱭᱟᱹ ᱡᱮ ᱟᱯᱮ ᱨᱤᱱ ᱜᱚᱲᱚᱢ ᱦᱟᱲᱟᱢ ᱟᱨ ᱜᱚᱲᱚᱢ ᱵᱩᱰᱷᱤ ᱠᱚᱦᱚᱸ ᱵᱷᱳᱴ ᱮᱢ ᱫᱚ ᱤᱫᱤ ᱠᱚᱯᱮ ᱱᱟᱦᱟᱜ, ᱜᱟᱹᱰᱤ ᱛᱮ, ᱵᱟᱭᱤᱠ ᱛᱮ, ᱠᱟᱨ ᱛᱮ, ᱴᱮᱢᱯᱳ ᱛᱮ ᱭᱟ ᱥᱟᱜᱟᱲ ᱜᱟᱹᱰᱤ ᱛᱮ, ᱵᱟᱹᱠᱤ ᱤᱫᱤ ᱫᱚ ᱤᱫᱤ ᱠᱚᱯᱮ ᱱᱟᱦᱟᱜ ᱩᱱᱠᱩ ᱦᱚᱸ᱾ ᱢᱤᱫᱴᱟᱝ ᱵᱷᱳᱴ ᱛᱮ ᱯᱷᱟᱨᱟᱠ ᱫᱚ ᱯᱟᱲᱟᱜ ᱜᱮᱭᱟ᱾ ᱚᱱᱠᱟ ᱢᱟ ᱤᱞᱮᱠᱥᱚᱱ 11 ᱮᱯᱨᱤᱞ ᱠᱷᱚᱡ 19 ᱢᱮ ᱫᱷᱟᱹᱵᱤᱡ ᱱᱟ ᱦᱩᱭᱩᱜᱼᱟ, ᱚᱱᱟ ᱦᱚᱸ ᱥᱟᱛ ᱯᱷᱮᱡᱽ ᱨᱮ᱾ ᱵᱟᱹᱠᱤ ᱟᱵᱚ ᱡᱷᱟᱲᱠᱷᱚᱸᱰ ᱨᱮᱭᱟᱜ ᱰᱮᱴᱥ ᱫᱚ ᱱᱚᱜᱼᱚᱭ ᱛᱟᱨᱟ ᱮᱢ ᱟᱠᱟᱱᱟ, 29 ᱮᱯᱨᱤᱞ, ᱭᱟᱱᱤ ᱜᱟᱯᱟ ᱠᱷᱚᱱᱟᱜ ᱦᱩᱭᱩᱜᱼᱟ 19 ᱢᱮ ᱫᱷᱟᱹᱵᱤᱡ᱾ ᱛᱚ ᱤᱧ ᱟᱯᱮ ᱴᱷᱮᱱ ᱤᱧ ᱱᱮᱦᱚᱨᱚᱜ ᱠᱟᱱᱟ ᱡᱮ ᱡᱚᱛᱚ ᱦᱚᱲ ᱜᱮ ᱪᱟᱞᱟᱣ ᱠᱟᱛᱮ ᱵᱷᱳᱴ ᱫᱚ ᱮᱢ ᱦᱚᱴᱚ ᱠᱟᱜ ᱢᱟᱵᱚᱱ᱾ ᱟᱨ ᱦᱳᱭ, ᱡᱟᱦᱟᱸᱭᱟᱜ ᱱᱚᱣᱟ ᱯᱨᱚᱛᱷᱚᱢ ᱫᱷᱟᱣ ᱵᱷᱳᱴ ᱠᱟᱱᱟ, ᱩᱱᱠᱩ ᱞᱟᱹᱜᱤᱫ ᱟᱹᱰᱤ ᱟᱹᱰᱤ ᱵᱟᱫᱷᱟᱭ, congratulation and all the best᱾ ᱡᱩᱫᱤ ᱱᱚᱣᱟ ᱵᱷᱤᱰᱤᱭᱳ ᱟᱯᱮ ᱠᱟᱹᱡ ᱦᱚᱸ ᱤᱱᱯᱷᱚᱨᱢᱮᱥᱚᱱᱟᱞ ᱵᱩᱡᱷᱟᱹᱣ ᱠᱮᱜᱼᱟ ᱯᱮ, ᱮᱱᱠᱷᱟᱱ ᱟᱯᱮ ᱨᱮᱱ ᱜᱟᱛᱮ ᱥᱟᱶ ᱥᱮᱭᱟᱨ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱟᱨ ᱰᱷᱮᱨ ᱫᱷᱟᱨᱟ ᱞᱟᱭᱤᱠ ᱮᱢᱟᱹᱧ ᱯᱮ ᱱᱚᱣᱟ ᱵᱷᱤᱰᱤᱭᱳ ᱨᱮ, ᱟᱨ ᱱᱚᱝᱠᱟᱱᱟᱜ ᱵᱷᱤᱰᱤᱭᱳ ᱟᱨᱦᱚᱸ ᱟᱹᱜᱩ ᱟᱹᱜᱩᱧ ᱛᱟᱦᱮᱱᱟ᱾ ᱡᱚᱦᱟᱨ ᱜᱮ, ᱵᱟᱭ, ᱦᱮᱯᱤ ᱵᱷᱳᱴᱤᱝ᱾